ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱢᱤᱫᱴᱟᱝ ᱵᱟᱦᱟ ᱥᱮᱨᱮᱧ, ᱚᱱᱟ ᱨᱮᱭᱟᱜ ᱵᱷᱮᱫ ᱵᱷᱟᱜᱟᱣ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱢᱤᱫᱴᱟᱝ ᱵᱟᱦᱟ ᱥᱮᱨᱮᱧ ᱚᱞ ᱠᱟᱛᱮ ᱚᱱᱟ ᱨᱮᱭᱟᱜ ᱵᱷᱮᱫ ᱵᱷᱟᱜᱟᱣ ᱢᱮ᱾ ᱛᱮᱞᱟ, ᱵᱟᱹᱵᱩ ᱡᱟ ᱛᱤᱨᱭᱳ ᱵᱟᱹᱵᱩ ᱟᱞᱚᱢ ᱚᱨᱚᱝ, ᱵᱟᱹᱵᱩ ᱡᱟ ᱛᱩᱢᱫᱟᱜ ᱵᱟᱹᱵᱩ ᱟᱞᱚᱢ ᱨᱩᱭᱟ, ᱵᱟᱹᱵᱩ ᱡᱟ ᱡᱟᱞᱟᱯᱩᱨᱤ ᱨᱮ ᱡᱩᱨᱤ ᱢᱮᱱᱟᱭ ᱛᱟᱢ᱾ ᱟᱭᱳ ᱜᱚ ᱛᱤᱨᱭᱳ ᱚᱨᱚᱝ ᱟᱞᱚᱯᱮ ᱢᱟᱱᱟᱧᱟ, ᱟᱭᱳ ᱜᱚ ᱛᱩᱢᱫᱟᱜ ᱨᱩ ᱟᱞᱚᱯᱮ ᱢᱟᱱᱟᱧᱟ, ᱟᱭᱳ ᱜᱚ ᱠᱤᱢᱤᱱ ᱢᱮᱫᱚ ᱵᱟᱹᱧ ᱦᱤᱨᱚᱢᱟᱭᱟ᱾ ᱱᱚᱣᱟ ᱫᱚ ᱢᱤᱫᱴᱟᱝ ᱵᱟᱦᱟ ᱥᱮᱨᱮᱧ ᱠᱟᱱᱟ᱾ ᱵᱤᱥᱚᱭ ᱫᱚ ᱥᱟᱱᱛᱟᱲᱤ ᱨᱮᱱᱟᱜ ᱞᱟᱭᱼᱞᱟᱠᱪᱟᱨ, ᱫᱷᱚᱨᱚᱢ ᱠᱚᱨᱚᱢ, ᱟᱹᱨᱤᱪᱟᱹᱞᱤ, ᱡᱤᱭᱚᱱ ᱠᱷᱟᱸᱰᱟᱣ ᱨᱮᱱᱟᱜ ᱱᱟᱱᱟ ᱦᱩᱱᱟᱹᱨ ᱠᱟᱹᱦᱱᱤ ᱟᱛᱮᱫ ᱥᱮᱨᱮᱧ ᱜᱟᱜ ᱜᱟᱵᱟᱱ ᱢᱮᱱᱟᱜᱼᱟ᱾ ᱱᱚᱣᱟ ᱵᱟᱦᱟ ᱥᱮᱨᱮᱧ ᱨᱮᱵᱚᱱ ᱧᱮᱞᱟ, ᱢᱤᱫ ᱟᱭᱳ ᱦᱚᱲ ᱟᱡ ᱜᱤᱫᱽᱨᱟᱹ ᱛᱤᱨᱭᱳ ᱚᱨᱚᱝ ᱛᱩᱢᱫᱟᱜ ᱨᱩ ᱨᱮ ᱟᱡ ᱟᱭᱳ ᱢᱟᱱᱟᱭᱮ ᱠᱟᱱᱟ, ᱪᱮᱫᱟᱜ ᱥᱮ ᱛᱤᱨᱭᱳ ᱚᱨᱚᱝ ᱟᱨ ᱛᱩᱢᱫᱟᱜ ᱨᱩ ᱟᱸᱡᱚᱢ ᱛᱮ ᱠᱩᱲᱤ ᱦᱚᱯᱚᱱᱟᱜ ᱢᱚᱱᱮᱨᱮ ᱟᱹᱰᱤ ᱡᱚᱠᱷᱮᱡ ᱩᱱᱤ ᱚᱨᱚᱝᱮᱫ ᱨᱩᱣᱮᱫ ᱠᱚᱲᱟ ᱨᱮ ᱫᱩᱞᱟᱹᱲ ᱥᱟᱨᱥᱟᱣ ᱫᱟᱲᱮᱭᱟᱜᱼᱟ᱾ ᱚᱱᱟᱛᱮ ᱡᱟᱦᱟᱸ ᱛᱤᱥ ᱠᱤᱢᱤᱱ ᱛᱮᱫ ᱮ ᱦᱤᱨᱚᱢ ᱟᱭᱟ ᱢᱮᱱᱛᱮ ᱦᱩᱫᱤᱡ ᱟᱠᱟᱱᱟᱭ᱾ ᱚᱱᱟᱛᱮ ᱛᱤᱨᱭᱳ ᱟᱨ ᱛᱩᱢᱫᱟᱜ ᱨᱩ ᱢᱟᱱᱟᱭᱮ ᱠᱟᱱᱟ, ᱪᱮᱫᱟᱜ ᱥᱮ ᱡᱟᱞᱟᱯᱩᱨᱤ ᱨᱮ ᱵᱟᱹᱵᱩᱭᱤᱡ ᱡᱩᱨᱤ ᱵᱟᱹᱦᱩ ᱢᱮᱱᱟᱭ ᱛᱟᱭᱟ᱾ ᱱᱚᱛᱮ ᱵᱟᱹᱵᱩ ᱟᱭᱳᱣᱟᱜ ᱪᱩᱨᱤᱛ ᱪᱤᱛᱟᱹᱨ ᱛᱟᱞᱟᱛᱮ ᱠᱩᱲᱤ ᱦᱚᱯᱚᱱ ᱢᱚᱱᱮ ᱨᱮᱱᱟᱜ ᱜᱟᱹᱦᱤᱨ ᱠᱟᱛᱷᱟ ᱵᱟᱰᱟᱭ ᱧᱟᱢᱚᱜ ᱠᱟᱱᱟ᱾ ᱠᱚᱲᱟ ᱦᱚᱯᱚᱱᱟᱜ ᱢᱟᱨᱟᱝ ᱢᱟᱨᱟᱝ ᱨᱟᱹᱥᱠᱟᱹ ᱛᱮᱱᱟᱜ ᱢᱩᱫᱽᱨᱮ ᱛᱤᱨᱭᱳ ᱚᱨᱚᱝ, ᱴᱟᱢᱟᱠ ᱛᱩᱢᱫᱟᱜ ᱨᱩ ᱟᱹᱰᱤ ᱧᱩᱢᱟᱱᱟᱜ ᱠᱟᱱᱟ᱾ ᱮᱱᱛᱮ ᱠᱚᱲᱟ ᱦᱚᱯᱚᱱ ᱨᱩ ᱚᱨᱚᱝ ᱨᱮᱫᱚ ᱢᱚᱱᱮ ᱛᱟᱦᱮᱱ ᱜᱮᱭᱟ᱾ ᱚᱱᱟᱛᱮ ᱚᱱᱠᱟᱱ ᱨᱟᱹᱥᱠᱟᱹ ᱟᱱᱟᱝ ᱨᱮᱫᱚ ᱡᱟᱛᱮ ᱟᱞᱚ ᱠᱚ ᱢᱟᱱᱟᱭ ᱢᱟ, ᱚᱱᱠᱟ ᱜᱮ ᱵᱟᱹᱵᱩ ᱟᱡ ᱟᱭᱳᱣᱟᱜ ᱠᱩᱠᱞᱤ ᱨᱮᱱᱟᱜ ᱛᱮᱞᱟ ᱨᱮ ᱞᱟᱹᱭ ᱟᱠᱟᱫᱟ, ᱟᱭᱳ ᱜᱚ ᱛᱤᱨᱭᱳ ᱚᱨᱚᱝ ᱟᱞᱚᱯᱮ ᱢᱟᱱᱟᱧᱟ, ᱟᱭᱳ ᱜᱚ ᱛᱩᱢᱫᱟᱜ ᱨᱩ ᱟᱞᱚᱯᱮ ᱢᱟᱱᱟᱧᱟ, ᱟᱭᱳ ᱜᱚ ᱠᱤᱢᱤᱱ ᱢᱮᱫᱚ ᱵᱟᱹᱧ ᱦᱤᱨᱚᱢᱟᱭᱟ᱾ ᱟᱡ ᱟᱭᱳ ᱡᱟᱦᱟᱸᱭ ᱦᱤᱫᱤᱡ ᱟᱠᱟᱱ ᱛᱟᱦᱮᱸ, ᱚᱱᱟ ᱵᱟᱹᱵᱩ ᱫᱚ ᱵᱟᱝ ᱮ ᱠᱚᱨᱟᱣᱟ᱾ ᱚᱱᱟᱛᱮ ᱡᱩᱨᱤ ᱵᱟᱭ ᱦᱤᱨᱚᱢᱟᱭᱟ, ᱢᱮᱱᱠᱷᱟᱱ ᱛᱩᱢᱫᱟᱜ ᱨᱩ ᱛᱤᱨᱭᱳ ᱚᱨᱚᱝ ᱫᱚ ᱟᱞᱚ ᱠᱚ ᱢᱟᱱᱟᱭ ᱢᱟ, ᱚᱱᱟ ᱠᱟᱛᱷᱟ ᱦᱩᱰᱤᱧ ᱢᱟᱪᱷᱟ ᱵᱟᱦᱟ ᱥᱮᱨᱮᱧ ᱨᱮ ᱜᱟᱜ ᱜᱟᱵᱟᱱ ᱢᱮᱱᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾